ᱦᱟᱭ ᱭᱩᱴᱩᱵᱽ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱛᱚ ᱯᱷᱨᱮᱱᱰ, ᱱᱤᱛᱜᱮ ᱵᱷᱤᱰᱤᱭᱳᱧ ᱛᱮᱭᱟᱨ ᱞᱮᱜᱼᱟ, ᱴᱷᱤᱠ ᱟᱪᱷᱮ? ᱛᱮᱭᱟᱨ ᱦᱩᱭ ᱯᱚᱨ ᱟᱫᱚ ᱵᱟᱰᱟᱭ ᱜᱮᱭᱟ ᱯᱮ ᱛᱚ, ᱱᱤᱛᱜᱮᱧ ᱛᱮᱭᱟᱨ ᱦᱩᱭ ᱠᱟᱫᱟ᱾ ᱚᱱᱟ ᱫᱚ ᱱᱚᱣᱟ ᱯᱚᱨᱫᱟ ᱠᱚᱧ ᱨᱟᱠᱟᱵ ᱠᱟᱜ ᱛᱟᱦᱮᱱᱟ, ᱯᱚᱨᱫᱟ ᱧᱮᱞ ᱤᱱᱟᱹ ᱯᱚᱨᱫᱟᱴᱟᱜ ᱜᱮ ᱱᱚᱰᱮ ᱜᱮ ᱵᱷᱤᱰᱤᱭᱳᱧ ᱛᱮᱭᱟᱨ ᱠᱮᱫᱟ᱾ ᱛᱮᱭᱟᱨ ᱦᱩᱭ ᱯᱚᱨ ᱟᱫᱚ ᱨᱟᱠᱟᱵ ᱜᱤᱰᱤ ᱠᱟᱹᱫᱟᱹᱧ, ᱱᱚᱝᱠᱟ ᱯᱚᱴᱚᱢ ᱜᱤᱰᱤ ᱠᱟᱹᱫᱟᱹᱧ, ᱵᱮᱥ᱾ ᱟᱨᱚ ᱡᱚᱠᱷᱚᱱᱤᱧ ᱵᱷᱤᱰᱤᱭᱳ ᱠᱚᱨᱟᱭᱟ, ᱟᱨᱚᱧ ᱟᱬᱜᱚ ᱠᱮᱫᱟ ᱚᱱᱟ ᱯᱚᱨᱫᱟ᱾ ᱟᱨ ᱱᱤᱛᱚᱜ ᱫᱚ ᱱᱚᱣᱟ ᱠᱚ ᱦᱮᱱᱟᱜᱼᱟ, ᱱᱚᱣᱟ ᱠᱚᱧ ᱥᱟᱢᱴᱟᱣ ᱦᱚᱴᱚ ᱠᱟᱜ ᱛᱟᱦᱮᱱᱟ᱾ ᱥᱟᱢᱴᱟᱣ ᱦᱚᱴᱚ ᱠᱟᱛᱮ ᱠᱚ ᱱᱤᱛᱚᱜ ᱠᱟᱹᱢᱤ ᱢᱮᱱᱟᱜᱼᱟ, ᱱᱤᱛᱚᱜ ᱠᱟᱹᱢᱤ ᱵᱚᱞᱛᱮ ᱱᱤᱛᱚᱜ ᱤᱧ ᱥᱮᱱᱚᱜᱼᱟ᱾ ᱱᱤᱛᱚᱜ ᱚᱲᱟᱜ ᱨᱮ ᱢᱮᱱᱟᱜᱼᱟ᱾ ᱱᱤᱛᱚᱜ ᱯᱨᱟᱭ ᱛᱤᱱᱟᱹᱜ ᱵᱟᱡᱟᱜ ᱠᱟᱱᱟ, ᱧᱮᱞᱤᱧ ᱥᱮ ᱫᱮᱠᱷᱤ᱾ ᱥᱟᱭᱮᱫ ᱛᱤᱱᱟᱹᱜ ᱵᱟᱡᱟᱜ ᱠᱟᱱᱟ? ᱵᱮᱥᱤ ᱵᱟᱝ ᱵᱟᱡᱟᱜ ᱠᱟᱱᱟ᱾ ᱛᱚᱵᱮ ᱚᱲᱟᱜ ᱨᱮ ᱛᱟᱦᱮᱸ ᱛᱟᱦᱮᱸ ᱛᱮ ᱵᱳᱨᱤᱝ ᱜᱤᱧ ᱵᱩᱡᱷᱟᱹᱣ ᱮᱫᱟ, ᱟᱨ ᱵᱳᱨᱤᱝ ᱜᱮ ᱵᱩᱡᱷᱟᱹᱣ ᱠᱷᱟᱹᱛᱤᱨ ᱛᱮ ᱱᱤᱛᱚᱜ ᱢᱤᱫᱴᱤᱝ ᱛᱮᱦᱮᱧ ᱫᱚ 11ᱭ ᱟᱜᱚᱥᱴ, ᱛᱮᱦᱮᱧ 11ᱭ ᱟᱜᱚᱥᱴ ᱠᱟᱱᱟ᱾ ᱟᱨ ᱛᱮᱦᱮᱧ ᱫᱚ ᱪᱮᱫ ᱵᱟᱨ ᱠᱟᱱᱟ? ᱛᱷᱟᱨᱥᱰᱮ ᱠᱟᱱᱟ, ᱢᱟᱱᱮ ᱵᱨᱤᱦᱚᱥᱯᱚᱛᱤᱵᱟᱨ᱾ ᱟᱨ ᱛᱮᱦᱮᱧ ᱫᱚ ᱤᱧ ᱠᱟᱠᱩ, ᱢᱟᱱᱮ ᱟᱝᱠᱮᱞ ᱚᱲᱟᱜ ᱤᱧ ᱥᱮᱱᱚᱜᱼᱟ᱾ ᱚᱸᱰᱮ ᱦᱚᱦᱚ ᱟᱠᱟᱫᱤᱧᱟ ᱠᱚ ᱤᱧ ᱠᱟᱠᱟ ᱛᱟᱠᱚ, ᱢᱟᱱᱮ ᱵᱟᱝᱞᱟ ᱛᱮᱫᱚ ᱞᱟᱹᱭᱟᱠᱚ ᱠᱟᱠᱟ, ᱟᱨ ᱥᱟᱱᱛᱟᱲ ᱛᱮᱫᱚ ᱪᱮᱫ ᱜᱮ ᱞᱟᱹᱭᱟᱠᱚ, ᱤᱧ ᱦᱤᱲᱤᱧ ᱠᱟᱹᱫᱟᱹᱧ᱾ ᱠᱚᱠᱚᱵᱟ, ᱟᱨ ᱤᱧ ᱵᱟᱵᱟ ᱠᱷᱚᱱ ᱥᱮᱬᱟ ᱜᱮ ᱠᱚᱠᱚᱵᱟ᱾ ᱛᱚᱵᱮ ᱟᱝᱠᱮᱞ, ᱡᱟᱦᱟᱸ ᱫᱚ ᱤᱝᱞᱤᱥ ᱛᱮ ᱢᱮᱛᱟᱜ ᱠᱟᱱᱟ ᱟᱝᱠᱮᱞ ᱛᱟᱠᱚ ᱚᱲᱟᱜ ᱤᱧ ᱥᱮᱱᱚᱜᱼᱟ᱾ ᱱᱚᱸᱰᱮ ᱦᱚᱦᱚ ᱟᱠᱟᱫᱤᱧᱟ ᱠᱚ ᱛᱮᱦᱮᱧ, ᱪᱮᱫ ᱠᱷᱟᱹᱛᱤᱨ ᱛᱮ ᱦᱚᱦᱚ ᱟᱠᱟᱫᱤᱧᱟ ᱠᱚ ᱵᱟᱝᱜᱤᱧ ᱵᱟᱰᱟᱭᱟ, ᱛᱚᱵᱮᱧ ᱥᱮᱱᱚᱜᱼᱟ᱾ ᱱᱤᱛᱚᱜ ᱫᱚ ᱚᱲᱟᱜ ᱨᱮᱜᱮ ᱢᱮᱱᱟᱜᱼᱟ, ᱱᱤᱛᱚᱜ ᱜᱤᱧ ᱥᱮᱱᱚᱜᱼᱟ, ᱴᱷᱤᱠ ᱜᱮᱭᱟ? ᱱᱚᱣᱟ ᱜᱮ ᱥᱟᱢᱴᱟᱣ ᱦᱚᱴᱚ ᱠᱟᱜ ᱢᱮ ᱟᱨ ᱥᱮᱱᱚᱜᱼᱟ᱾ ᱡᱟᱢᱟ ᱠᱚᱫᱚ ᱦᱚᱨᱚᱜ ᱨᱮᱰᱤ ᱠᱟᱹᱫᱟᱹᱧ, ᱟᱨ ᱡᱩᱫᱤ ᱵᱟᱝᱜᱮ ᱧᱮᱞ, ᱡᱟᱢᱟ ᱠᱚ ᱦᱚᱨᱚᱜ ᱨᱮᱰᱤ ᱠᱟᱹᱫᱟᱹᱧ, ᱡᱟᱢᱟ ᱠᱚ ᱦᱚᱨᱚᱜ ᱨᱮᱰᱤ ᱜᱮ᱾ ᱱᱤᱛᱚᱜ ᱫᱚ ᱩᱰᱩᱠ ᱤᱧ ᱥᱮᱱᱚᱜᱼᱟ ᱥᱮ ᱪᱟᱞᱟᱜ, ᱚᱱᱟᱴᱟᱜ ᱤᱧ ᱞᱟᱲᱟᱭ ᱛᱮ᱾ ᱢᱟᱭᱤᱠ ᱴᱟᱜ ᱫᱚ ᱵᱟᱝ ᱤᱧ ᱤᱫᱤᱭᱟ, ᱢᱟᱭᱤᱠ ᱴᱟᱜ ᱵᱟᱝ ᱤᱧ ᱤᱫᱤᱭᱟ, ᱢᱟᱭᱤᱠ ᱫᱚ ᱞᱟᱲᱟ ᱠᱟᱜ ᱜᱤᱧ᱾ ᱟᱫᱚ ᱱᱚᱝᱠᱟ ᱜᱤᱧ ᱫᱚᱦᱚ ᱠᱟᱜ ᱛᱤᱧᱟᱹ, ᱵᱮᱥᱤ ᱠᱤᱪᱷᱩ ᱵᱟᱝ ᱜᱩᱲᱤᱭᱟᱹᱧ᱾ ᱱᱚᱣᱟᱴᱟᱜ ᱤᱧ ᱤᱭᱟᱹᱭ ᱛᱤᱧᱟᱹ, ᱱᱚᱣᱟᱴᱟᱜ ᱤᱧ ᱱᱚᱰᱮᱧ ᱫᱚᱦᱚᱭᱟ᱾ ᱡᱟᱥᱴ ᱛᱟᱦᱮᱸ ᱦᱚᱪᱚᱱᱟ ᱟᱯᱟᱛᱚᱛᱚ ᱱᱚᱝᱠᱟ ᱜᱮ᱾ ᱠᱟᱨᱮᱱᱴ ᱨᱮᱱᱟᱜ ᱵᱳᱨᱰ, ᱚᱠᱟᱨᱮ ᱞᱟᱭᱤᱱ ᱢᱮᱱᱟᱜᱼᱟ, ᱞᱟᱭᱤᱱ ᱴᱟᱜ ᱤᱧ ᱠᱷᱩᱞᱟᱹᱣ ᱠᱟᱜ ᱛᱤᱧ ᱜᱮ᱾ ᱛᱟᱦᱮᱸ ᱦᱚᱪᱚᱱᱟ ᱟᱯᱟᱛᱚᱛᱚ᱾ ᱱᱚᱣᱟ ᱫᱚ ᱱᱚᱣᱟ ᱞᱟᱛᱟᱨ ᱨᱤᱧ ᱫᱚᱦᱚ ᱠᱟᱜ ᱜᱮ᱾ ᱟᱯᱟᱛᱚᱛᱚ ᱞᱟᱛᱟᱨ ᱨᱮ ᱛᱟᱦᱮᱸ ᱦᱚᱪᱚᱱᱟ᱾ ᱱᱚᱣᱟ ᱠᱚᱫᱚ ᱱᱚᱰᱮ ᱜᱮ ᱥᱠᱮᱞ ᱛᱟᱦᱮᱸ ᱦᱚᱪᱚᱱᱟ᱾ ᱢᱳᱵᱟᱭᱤᱞ ᱫᱚ ᱪᱤᱠᱟᱹ, ᱢᱳᱵᱟᱭᱤᱞ ᱫᱚ ᱤᱫᱤᱭᱟᱹᱧ? ᱢᱳᱵᱟᱭᱤᱞ ᱫᱚ ᱵᱟᱝ ᱤᱧ ᱤᱫᱤᱭᱟ, ᱢᱳᱵᱟᱭᱤᱞ ᱫᱚ ᱛᱟᱦᱮᱸ ᱦᱚᱪᱚᱱᱟᱜ ᱛᱤᱧ ᱱᱚᱰᱮ ᱜᱮ᱾ ᱟᱨ ᱯᱮᱱ ᱡᱟᱢᱟ ᱠᱚᱫᱚ, ᱯᱮᱱ ᱡᱟᱢᱟ ᱠᱚ ᱵᱟᱨᱭᱟ ᱛᱩᱫ ᱠᱟᱛᱮ ᱯᱮᱱ ᱡᱟᱢᱟ ᱠᱚᱫᱚ ᱜᱩᱲᱤᱭᱟᱹ ᱠᱟᱜ ᱜᱤᱧ᱾ ᱞᱟᱭᱤᱴ ᱤᱧ ᱤᱬᱤᱡᱟ ᱟᱨ ᱚᱲᱟᱜ ᱤᱧ ᱥᱮᱱᱚᱜᱼᱟ᱾ ᱱᱤᱛᱚᱜ ᱜᱤᱧ ᱥᱮᱱᱚᱜᱼᱟ, ᱴᱷᱤᱠ ᱟᱪᱷᱮ? ᱞᱟᱭᱤᱴ ᱤᱧ ᱤᱬᱤᱡᱟ ᱟᱨ ᱤᱧ ᱥᱮᱱᱚᱜᱼᱟ᱾ ᱵᱟᱝ ᱜᱤᱧ ᱛᱟᱦᱮᱸ ᱠᱚᱜ ᱟᱢ ᱛᱟᱺᱜᱤ ᱨᱮ᱾ ᱵᱟᱭᱨᱮ ᱨᱮ ᱢᱳᱥᱚᱢ ᱵᱚᱦᱩᱛ ᱵᱟᱲᱤᱭᱟ ᱦᱮ ᱢᱳᱥᱚᱢ᱾ ᱴᱷᱤᱠ ᱜᱮᱭᱟ, ᱳᱠᱮ ᱜᱮ᱾ ᱫᱤᱱ ᱥᱮᱱᱚᱜᱼᱟ ᱥᱟᱭᱠᱮᱞ᱾ ᱦᱟᱸᱰᱮ ᱪᱟᱞᱟᱣ ᱠᱟᱛᱮ ᱪᱮᱫ ᱤᱧ ᱞᱟᱹᱭ ᱟᱠᱚᱣᱟ? ᱪᱮᱫ ᱦᱚᱸ ᱵᱟᱝᱟ ᱛᱚ᱾ ᱵᱟᱝᱟ᱾ ᱥᱩᱫᱷᱩ ᱦᱚᱦᱚ ᱠᱟᱛᱮ ᱪᱟᱞᱟᱣ ᱮᱱᱟ ᱞᱟᱹᱜᱤᱫ᱾ ᱦᱳᱭ᱾ ᱪᱮᱫ ᱦᱚᱸ ᱞᱟᱹᱭ ᱵᱟᱝ ᱫᱚᱨᱠᱟᱨ᱾ ᱦᱚᱦᱚ ᱠᱟᱜ ᱢᱮᱭᱟ ᱠᱤᱱ, ᱠᱟᱹᱠᱤ ᱢᱟᱭ ᱦᱚᱦᱚ ᱠᱟᱫᱟ, ᱵᱟᱨ ᱵᱟᱨ ᱠᱟᱛᱮ ᱞᱟᱹᱭ ᱵᱷᱮᱡᱟᱭᱮᱫᱼᱟ᱾ ᱟᱪᱪᱷᱟ, ᱞᱟᱹᱭ ᱦᱩᱭ ᱦᱚᱪᱚᱱᱟ, ᱪᱟᱞᱟᱣ ᱠᱟᱛᱮ ᱨᱩᱣᱟᱹᱲ ᱦᱮᱡ ᱞᱮᱱ ᱜᱮ᱾ ᱦᱮᱸ᱾ ᱟᱨ ᱯᱩᱭᱥᱟᱹ ᱩᱠᱩᱨ, ᱤᱧ ᱴᱷᱮᱱ ᱯᱩᱭᱥᱟᱹ ᱠᱚ ᱵᱟᱹᱪᱩᱜᱼᱟ᱾ ᱮᱢᱟᱱ ᱢᱮ ᱛᱟᱦᱞᱮ ᱫᱮ ᱯᱩᱭᱥᱟᱹ ᱠᱚ, ᱪᱮᱫ, ᱪᱮᱫ? ᱛᱚᱞ ᱟᱢᱟᱭ ᱢᱟᱱᱮ ᱢᱟᱹᱭᱟᱜ ᱨᱟᱠᱷᱤ ᱢᱟᱠᱷᱤ ᱦᱟᱸᱜ᱾ ᱟᱫᱚ ᱪᱮᱫ ᱮᱢ ᱮᱢᱟᱭᱟ ᱟᱫᱚ? ᱪᱮᱫ ᱫᱚ ᱞᱟᱹᱰᱩ ᱠᱚ ᱤᱫᱤ ᱛᱟᱨᱟᱭᱟ ᱠᱟᱹᱴᱤᱡ᱾ ᱤᱧᱟᱹᱜ ᱞᱟᱹᱰᱩ ᱟᱹᱜᱩᱭ ᱢᱮ᱾ ᱯᱚᱭᱥᱟ ᱠᱚᱦᱚᱸ ᱵᱟᱭ ᱩᱠᱩ ᱠᱟᱜᱼᱟ, ᱵᱟᱥ᱾ ᱪᱮᱫ ᱞᱟᱹᱰᱩ ᱠᱚ ᱮᱢᱟᱭ, ᱪᱮᱫ ᱞᱟᱹᱰᱩ ᱠᱚ? ᱦᱳᱭ᱾ ᱛᱤᱱᱟᱹᱜ ᱯᱩᱭᱥᱟᱹ? 100 ᱴᱟᱠᱟ ᱫᱮ᱾ ᱪᱮᱫ 100 ᱴᱟᱠᱟ ᱨᱮᱱᱟᱜ ᱪᱮᱫ ᱞᱟᱹᱰᱩᱧ ᱦᱟᱛᱟᱣ ᱛᱟᱨᱟᱭᱟ? ᱟᱢ ᱞᱟᱹᱜᱤᱫ ᱪᱮᱫ ᱤᱧ ᱟᱹᱜᱩᱭᱟ ᱵᱟᱪᱪᱟ? ᱵᱤᱥᱠᱩᱴ᱾ ᱦᱤᱡᱩᱜ ᱢᱮ, ᱱᱚᱛᱮ ᱩᱰᱩᱠᱚᱜ ᱢᱮ᱾ ᱩᱰᱩᱠᱚᱜ ᱢᱮ, ᱞᱟᱹᱭ ᱢᱮ᱾ ᱟᱢ ᱞᱟᱹᱜᱤᱫ ᱪᱮᱫ ᱤᱧ ᱟᱹᱜᱩᱭᱟ, ᱞᱟᱹᱭ ᱢᱮ? ᱵᱤᱥᱠᱩᱴ᱾ ᱟᱨ ᱪᱮᱫ? ᱵᱤᱥᱠᱩᱴ ᱟᱨ ᱪᱮᱫ? 30 ᱴᱟᱠᱟ ᱨᱮᱱᱟᱜ ᱪᱚᱠᱞᱮᱴ ᱵᱤᱥᱠᱩᱴ᱾ ᱟᱨ ᱟᱡ ᱡᱚᱠᱷᱚᱱᱮ ᱛᱚᱞ ᱟᱢᱟᱭ, 20 ᱴᱟᱠᱟ ᱜᱟᱱᱮᱢ ᱥᱟᱵ ᱠᱮᱠ, ᱠᱮᱠ᱾ ᱢᱟᱹᱭ ᱦᱟᱸᱜ᱾ ᱱᱤᱛᱚᱜ ᱠᱮᱠ ᱟᱹᱜᱩᱭ ᱢᱮ, ᱵᱤᱥᱠᱩᱴ᱾ ᱠᱮᱠ ᱤᱧ ᱟᱹᱜᱩ ᱢᱮ, ᱵᱤᱥᱠᱩᱴ᱾ ᱟᱨ ᱪᱮᱫ ᱦᱚᱸ ᱞᱟᱹᱰᱩ ᱠᱚ ᱠᱤᱨᱤᱧ ᱤᱫᱤ ᱦᱩᱭᱩᱜᱼᱟ? ᱳᱭᱟ᱾ ᱤᱫᱤ ᱦᱩᱭᱩᱜ ᱵᱟᱠᱷᱟᱱ ᱞᱟᱹᱰᱩ᱾ ᱤᱧ ᱵᱟᱝ, ᱡᱟᱦᱟᱱ ᱞᱟᱹᱰᱩ ᱠᱚᱜᱮ ᱤᱫᱤ ᱠᱟᱛᱮᱢ ᱫᱟᱠᱟ ᱵᱟᱝ ᱡᱚᱢ᱾ ᱥᱚᱡᱷᱮ ᱦᱟᱱᱟ ᱢᱩᱪᱟᱹᱫ᱾ ᱤᱧ ᱵᱟᱰᱟᱭᱟᱹᱧ᱾ ᱤᱧ ᱨᱟᱥᱛᱟᱧ ᱵᱟᱰᱟᱭᱟ, ᱵᱟᱝ ᱞᱟᱹᱭ ᱦᱩᱭᱩᱜᱼᱟ᱾ ᱪᱟᱞᱟᱣ ᱠᱟᱛᱮ ᱨᱩᱣᱟᱹᱲ ᱜᱮ ᱦᱮᱡ ᱦᱩᱭᱩᱜ ᱛᱤᱧᱟᱹ ᱱᱤᱛᱚᱜ ᱜᱮ ᱱᱟᱜ᱾ ᱱᱚᱰᱮ ᱛᱟᱦᱮᱱ ᱢᱮ᱾ ᱵᱟᱝ, ᱟᱢ ᱫᱚ ᱱᱚᱰᱮ ᱛᱟᱦᱮᱱ ᱢᱮ᱾ ᱵᱟᱝ ᱥᱮ, ᱟᱢ ᱫᱚ ᱱᱚᱰᱮ ᱛᱟᱦᱮᱱ ᱢᱮ᱾ ᱵᱟᱝ ᱤᱫᱤ ᱢᱮᱭᱟ ᱞᱟᱝ᱾ ᱦᱮᱸ, ᱟᱢ ᱫᱚ ᱯᱚᱨᱮ ᱤᱫᱤ ᱢᱮᱭᱟ ᱞᱟᱝ᱾ ᱤᱧ ᱨᱩᱣᱟᱹᱲ ᱦᱮᱡ ᱦᱩᱭᱩᱜ ᱛᱤᱧᱟᱹ ᱱᱤᱛᱚᱜ ᱜᱮ ᱱᱟᱜ᱾ ᱱᱤᱛᱚᱜ ᱫᱚ ᱞᱮᱵᱩᱧ ᱜᱚᱫᱟ᱾ ᱦᱮᱸ, ᱟᱢ ᱜᱚᱫᱟᱱᱟ? ᱜᱚᱫᱟᱱᱟᱢ ᱛᱚ? ᱛᱚ ᱜᱚᱫ ᱢᱮ᱾ ᱵᱟᱲᱟᱭ ᱥᱮ ᱱᱟ, ᱵᱟᱵᱟ ᱛᱤᱨᱮ ᱦᱤᱡᱩᱜᱼᱟ ᱱᱟ? ᱱᱚᱣᱟ ᱜᱚᱫ ᱢᱮ᱾ ᱱᱚᱣᱟ ᱠᱟᱛᱮ ᱞᱮᱵᱩ ᱫᱟᱨᱮ ᱠᱟᱱᱟ ᱵᱟᱝ? ᱤᱧ ᱟᱨᱤᱧ ᱥᱮᱱᱚᱜᱼᱟ, ᱚᱠᱟ ᱚᱞ ᱠᱟᱫᱟ ᱥᱮ ᱱᱚᱣᱟᱴᱟᱜ ᱡᱚᱢᱟ ᱦᱩᱭᱩᱜ ᱛᱤᱧᱟᱹ ᱱᱟᱜ᱾ ᱚᱱᱟ ᱵᱷᱤᱰᱤᱭᱳ ᱴᱟᱜ ᱤᱧ ᱜᱟᱯᱟᱧ ᱟᱯᱞᱳᱰᱟ ᱱᱟᱜ, ᱧᱮᱞᱟᱢ ᱱᱟᱜ᱾ ᱪᱮᱫ? ᱵᱷᱤᱰᱤᱭᱳ ᱴᱟᱜ ᱤᱧ ᱟᱯᱞᱳᱰᱟ᱾ ᱵᱟᱝ ᱵᱩᱡᱷᱟᱹᱣ ᱫᱟᱲᱮᱭᱟᱜ ᱠᱟᱱᱟ? ᱱᱚᱛᱮ ᱠᱚᱭᱚᱜ ᱢᱮᱥᱮ᱾ ᱦᱟᱭ, ᱦᱮᱞᱳ, ᱩᱱᱤ ᱫᱚ ᱤᱧ ᱵᱷᱟᱭ ᱠᱟᱱᱟᱭ᱾ ᱧᱩᱛᱩᱢ ᱪᱟᱭ ᱢᱚᱝᱜᱚᱞ᱾ ᱟᱨ ᱱᱚᱛᱮ ᱨᱮᱫᱚ ᱢᱮᱱᱟᱭᱟ ᱥᱤᱥᱴᱟᱨ, ᱵᱳᱱ ᱦᱩᱭᱩᱜᱼᱟᱭ᱾ ᱩᱱᱤ ᱧᱩᱛᱩᱢ ᱪᱮᱫ ᱛᱟᱭ? ᱪᱷᱟᱭᱟ᱾ ᱪᱷᱟᱭᱟ ᱜᱮᱛᱚ᱾ ᱫᱚᱱ ᱫᱚᱱ ᱛᱮ ᱠᱟᱹᱴᱤᱡ᱾ ᱟᱫᱚ ᱱᱤᱛᱚᱜ ᱫᱚ ᱚᱠᱟ ᱨᱮᱦᱚᱸ ᱵᱟᱝ ᱵᱚᱞᱚᱱᱟ, ᱱᱤᱛᱚᱜ ᱫᱚ ᱥᱚᱡᱷᱮᱧ ᱥᱮᱱᱚᱜᱼᱟ᱾ ᱵᱟᱵᱟ ᱡᱩᱫᱤ ᱞᱚᱜᱚᱱᱮ ᱦᱮᱡ ᱠᱚᱜᱼᱟ, ᱦᱚᱭᱛᱳ ᱫᱚᱠᱟᱱ ᱨᱮ ᱵᱟᱭ ᱧᱟᱢᱮᱫ ᱠᱚᱣᱟ, ᱱᱚᱝᱠᱟ ᱦᱩᱭ ᱫᱟᱲᱮᱭᱟᱜᱼᱟ᱾ ᱦᱮᱸ, ᱦᱟᱺᱰᱤᱧ ᱡᱚᱢ ᱠᱟᱫᱟ, ᱦᱟᱹᱱᱠᱩ ᱠᱟᱠᱩ ᱛᱟᱠᱚ ᱚᱲᱟᱜ ᱨᱤᱧ ᱡᱚᱢ ᱠᱟᱫᱟ ᱥᱮ᱾ ᱟᱞᱮ ᱥᱮᱫ ᱥᱮᱱᱚᱜ ᱜᱮᱭᱟᱢ ᱵᱷᱟᱭ, ᱵᱚᱞ ᱠᱷᱮᱞ ᱠᱚ ᱦᱩᱭᱩᱜᱼᱟ᱾ ᱡᱩᱫᱤᱢ ᱥᱮᱱᱚᱜᱼᱟ ᱥᱮ, ᱯᱷᱳᱱ ᱟᱢ ᱱᱟᱜ, ᱴᱷᱤᱠ ᱜᱮᱭᱟ? ᱟᱛᱨᱟ, ᱱᱚᱛᱩᱱ ᱵᱟᱡᱟᱨ ᱵᱚᱞᱚ, ᱡᱩᱫᱤ ᱥᱮᱱᱚᱜ ᱟᱢ ᱥᱮ ᱪᱟᱝᱜᱚᱞ ᱵᱚᱞᱚ, ᱡᱟᱦᱟᱸ ᱥᱮᱫ ᱜᱮᱢ ᱥᱮᱱ, ᱡᱩᱫᱤ ᱥᱮᱱᱚᱜ ᱠᱷᱟᱱ, ᱜᱳᱯᱟᱞᱯᱩᱨ, ᱡᱩᱫᱤ ᱟᱞᱮ ᱥᱮᱫ ᱮᱢ ᱥᱮᱱᱚᱜ ᱠᱷᱟᱱ᱾ ᱯᱨᱳᱜᱨᱟᱢ ᱥᱮᱱ ᱠᱟᱱᱟ? ᱤᱥ, ᱚᱠᱟ ᱜᱳᱯᱟᱞᱯᱩᱨ ᱠᱚᱢ ᱥᱮᱱ ᱞᱮᱱᱟ? ᱛᱟᱨᱯᱚᱨᱮ ᱱᱚᱛᱮ ᱥᱟᱛ ᱨᱚᱝᱜᱤ ᱨᱮ ᱡᱮ ᱯᱨᱳᱜᱨᱟᱢ ᱦᱩᱭ ᱞᱮᱱᱟ, ᱥᱮᱱ ᱞᱮᱱᱟ? ᱥᱮᱱ ᱞᱮᱱᱟ? ᱤᱧ ᱵᱟᱝ ᱪᱤᱱᱦᱟᱹᱣ ᱥᱮ, ᱤᱧ ᱦᱮᱡ ᱞᱮᱱᱟ, ᱵᱷᱤᱰᱤᱭᱳ ᱨᱟᱠᱟᱵ ᱤᱧ ᱧᱮᱞ ᱠᱟᱫᱤᱧᱟ᱾ ᱛᱟᱨᱯᱚᱨ ᱥᱩᱫ ᱪᱷᱟᱲᱟ ᱨᱮᱦᱚᱸ ᱥᱮᱱ ᱞᱮᱱᱟ ᱯᱨᱳᱜᱨᱟᱢ᱾ ᱥᱩᱫ ᱪᱷᱟᱲᱟ ᱨᱮᱦᱚᱸ ᱤᱧ ᱵᱷᱤᱰᱤᱭᱳ ᱨᱟᱠᱟᱵ ᱤᱧ ᱦᱮᱡ ᱞᱮᱱᱟ᱾ ᱛᱟᱨᱯᱚᱨᱮ ᱟᱨ ᱛᱤᱥ ᱪᱚ ᱤᱫᱤ ᱦᱚᱴᱚ ᱠᱟᱭᱟ ᱢᱟᱹᱭ ᱠᱚᱫᱚ ᱱᱟᱜ? 15 ᱟᱜᱚᱥᱴ, ᱛᱮᱦᱮᱧ 12 ᱛᱟᱹᱨᱤᱠᱷ᱾ ᱦᱮᱸ, ᱛᱮᱦᱮᱧ 12 ᱛᱟᱹᱨᱤᱠᱷ᱾ 15 ᱟᱜᱚᱥᱴ ᱯᱚᱨᱮᱨ ᱫᱤᱱ, 16 ᱛᱟᱹᱨᱤᱠᱷ᱾ ᱛᱤᱱᱟᱹᱜ ᱮᱢ ᱟᱹᱜᱩ ᱠᱮᱫᱟ? ᱟᱹᱜᱩ ᱟᱠᱟᱫ ᱜᱮᱭᱟ᱾ ᱟᱹᱰᱤ ᱜᱟᱱ᱾ ᱚᱱᱟ ᱟᱢ ᱠᱟᱹᱠᱤᱢᱟ ᱜᱮ ᱠᱤᱨᱤᱧ ᱠᱟᱣᱫᱤᱧᱟ ᱚᱸᱰᱮ᱾ ᱚ᱾ ᱟᱹᱜᱩ ᱠᱮᱫᱟ᱾ ᱤᱧ ᱫᱚ ᱥᱳᱨᱩᱢ ᱜᱤᱧ ᱪᱟᱞᱟᱣ ᱞᱮᱱᱟ᱾ ᱚᱱᱠᱟᱱᱟᱜ ᱵᱷᱟᱹᱜᱤ ᱜᱮ᱾ ᱞᱟᱦᱟ ᱫᱚ ᱛᱤ ᱛᱮᱞᱮ ᱛᱮᱭᱟᱨ ᱠᱮᱭᱟ᱾ ᱛᱤ ᱛᱮ? ᱚᱱᱠᱟᱱᱟᱜ ᱜᱮ᱾ ᱛᱤ ᱛᱮ? ᱥᱮᱬᱟ ᱞᱮ ᱛᱟᱦᱮᱸ ᱠᱚ ᱥᱠᱩᱞ ᱨᱮ᱾